ᱡᱚᱦᱟᱨ ᱜᱮ ᱜᱟᱛᱮ ᱠᱚ᱾ ᱛᱮᱦᱮᱧ ᱠᱷᱚᱵᱚᱨ ᱫᱚ ᱵᱚᱞᱮ ᱡᱷᱟᱲᱠᱷᱚᱸᱰ ᱫᱤᱥᱚᱢ ᱨᱮᱱᱟᱜ ᱡᱮ ᱵᱚᱞᱮ ᱛᱤᱱᱟᱹᱜ ᱦᱚᱲ ᱠᱚ ᱯᱟᱲᱦᱟᱜ ᱠᱟᱱᱟ ᱚᱞ ᱪᱤᱠᱤ ᱛᱮ᱾ ᱦᱮᱸ, ᱚᱠᱚᱭ ᱵᱩᱫᱽᱫᱷᱤᱡᱤᱵᱤ ᱦᱚᱲ ᱠᱚ ᱯᱟᱲᱦᱟᱜ ᱠᱟᱱᱟ, ᱚᱠᱚᱭ ᱥᱟᱢᱟᱡᱤᱠ ᱦᱚᱲ ᱠᱚ ᱯᱟᱲᱦᱟᱜ ᱠᱟᱱᱟ, ᱵᱟᱠᱤ ᱵᱟᱫ ᱫᱚ ᱵᱟᱠᱚ ᱯᱟᱲᱦᱟᱜ ᱠᱟᱱᱟ᱾ ᱪᱮᱫᱟᱜ ᱱᱤᱭᱟᱹ ᱠᱟᱛᱷᱟᱧ ᱢᱮᱱᱫᱟ? ᱵᱚᱞᱮ ᱢᱤᱫᱴᱮᱱ ᱠᱚᱲᱟᱣᱟᱜ ᱠᱟᱛᱷᱟ ᱛᱮ ᱵᱩᱡᱷᱟᱹᱜ ᱠᱟᱱᱟ ᱵᱚᱞᱮ ᱟᱹᱰᱤ ᱠᱚᱢ ᱠᱚ ᱯᱟᱲᱦᱟᱜ ᱠᱟᱱᱟ᱾ ᱵᱚᱞᱮ ᱩᱱᱤ ᱚᱞ ᱪᱤᱠᱤ ᱛᱮ ᱵᱚᱞᱮ ᱢᱤᱫᱴᱮᱡ ᱥᱚᱵᱫᱚ ᱦᱚᱸ ᱵᱟᱭ ᱵᱟᱲᱟᱭᱟ᱾ ᱚᱸᱰᱮ ᱜᱮ ᱵᱩᱡᱷᱟᱹᱜ ᱠᱟᱱᱟ ᱵᱚᱞᱮ ᱛᱤᱱᱟᱹᱜ ᱠᱚ ᱯᱟᱲᱦᱟᱜ ᱠᱟᱱᱟ ᱚᱸᱰᱮ ᱡᱷᱟᱲᱠᱷᱚᱸᱰ ᱨᱮ᱾ ᱤᱧ ᱫᱚᱧ ᱢᱮᱱᱮᱫ ᱛᱟᱦᱮᱸ ᱵᱚᱞᱮ ᱟᱹᱰᱤ ᱟᱸᱴ ᱠᱚ ᱯᱟᱲᱦᱟᱜ ᱠᱟᱱᱟ, ᱡᱟᱹᱱᱤᱡ ᱟᱹᱰᱤ ᱠᱩᱨᱩᱢᱩᱴᱩ ᱠᱚ ᱯᱟᱲᱦᱟᱜ ᱠᱟᱱᱟ, ᱞᱮᱠᱤᱱ ᱢᱤᱫᱴᱮᱱ ᱠᱚᱲᱟᱣᱟᱜ ᱠᱟᱛᱷᱟ ᱛᱮ ᱵᱩᱡᱷᱟᱹᱜ ᱠᱟᱱᱟ ᱵᱚᱞᱮ ᱟᱹᱰᱤ ᱠᱚᱢ ᱠᱚ ᱯᱟᱲᱦᱟᱜ ᱠᱟᱱᱟ᱾ ᱫᱮᱞᱟ ᱱᱤᱭᱟᱹ ᱵᱷᱤᱰᱤᱭᱳ ᱨᱮᱠᱚᱨᱰᱤᱝ ᱟᱸᱡᱚᱢ ᱯᱮ, ᱯᱮ ᱵᱩᱡᱷᱟᱹᱣᱟ, ᱟᱭᱢᱟ ᱠᱟᱛᱷᱟ ᱯᱮ ᱪᱮᱫᱟ, ᱟᱭᱢᱟ ᱠᱟᱛᱷᱟ ᱚᱱᱟ ᱪᱮᱪᱮᱫ ᱧᱟᱢᱚᱜᱼᱟ᱾ ᱟᱨ ᱡᱷᱟᱲᱠᱷᱚᱸᱰ ᱨᱮᱱᱟᱜ ᱦᱚᱲᱟᱜ ᱪᱮᱪᱮᱫ ᱧᱟᱢᱚᱜᱼᱟ, ᱥᱮ ᱚᱠᱟ ᱠᱚᱨᱮᱱ ᱦᱚᱲ ᱚᱞ ᱪᱤᱠᱤ ᱵᱟᱠᱚ ᱵᱟᱲᱟᱭᱟ, ᱩᱱᱠᱩ ᱠᱚ ᱪᱮᱫ ᱧᱟᱢᱟ ᱱᱤᱭᱟᱹ ᱨᱮᱠᱚᱨᱰᱤᱝ ᱢᱟᱫᱽᱫᱷᱚᱢ ᱛᱮ᱾ ᱪᱮᱫᱟᱜ ᱩᱱᱟᱹᱜ ᱢᱚᱡᱽ ᱢᱚᱡᱽ ᱠᱟᱛᱷᱟ ᱨᱚᱲ ᱠᱟᱱᱟ ᱚᱱᱟᱨᱮ᱾ ᱞᱟᱦᱟᱨᱮ ᱱᱤᱭᱟᱹ ᱵᱷᱤᱰᱤᱭᱳ ᱧᱮᱞ ᱯᱮ ᱟᱨ ᱥᱮᱭᱟᱨ ᱯᱮ, ᱟᱞᱚᱯᱮ ᱥᱠᱤᱯᱟ ᱱᱤᱭᱟᱹ ᱵᱷᱤᱰᱤᱭᱳ, ᱴᱷᱤᱠ ᱜᱮᱭᱟ? ᱯᱩᱨᱟᱹ ᱟᱸᱡᱚᱢ ᱯᱮ, ᱛᱚᱵᱮ ᱡᱟᱦᱟᱱᱟᱜ ᱠᱟᱛᱷᱟ ᱯᱮ ᱵᱩᱡᱷᱟᱹᱣᱟ ᱚᱞ ᱪᱤᱠᱤ ᱵᱟᱨᱮᱛᱮ, ᱥᱮ ᱡᱟᱦᱟᱱᱟᱜ ᱯᱮ ᱵᱟᱰᱟᱭ ᱫᱟᱲᱮᱭᱟᱜᱼᱟ ᱯᱮ, ᱡᱟᱦᱟᱱᱟᱜ ᱯᱮ ᱪᱤᱠᱟᱹᱭᱟ, ᱥᱮ ᱚᱞ ᱪᱤᱠᱤ ᱯᱮ ᱯᱟᱲᱦᱟᱣᱟ, ᱥᱮ ᱚᱞ ᱪᱤᱠᱤ ᱯᱮ ᱞᱟᱦᱟ ᱤᱫᱤᱭᱟ᱾ ᱢᱟ ᱛᱚᱵᱮ ᱟᱸᱡᱚᱢ ᱯᱮ ᱱᱤᱭᱟᱹ ᱵᱷᱤᱰᱤᱭᱳ ᱟᱨ ᱧᱮᱞ ᱯᱮ ᱟᱨ ᱥᱮᱭᱟᱨ ᱯᱮ᱾ ᱦᱮᱸ? ᱚᱠᱚᱭᱴᱟᱜ ᱵᱚᱭᱦᱟ? ᱤᱧ ᱫᱚ ᱥᱩᱱᱤᱞ ᱠᱟᱹᱱᱟᱹᱧ᱾ ᱚᱠᱟ ᱠᱷᱚᱡ? ᱫᱩᱢᱠᱟ ᱠᱷᱚᱡ᱾ ᱚ᱾ ᱟᱢ ᱫᱚ ᱚᱠᱟ ᱠᱷᱚᱡ? ᱪᱮᱫ ᱮᱢ ᱢᱮᱱ ᱠᱮᱫᱟ? ᱯᱟᱲᱦᱟᱜ ᱠᱟᱹᱱᱟᱹᱧ, ᱠᱤᱛᱟᱹᱵ ᱤᱧ ᱯᱟᱲᱦᱟᱣ ᱠᱟᱱᱟ᱾ ᱚ, ᱠᱤᱛᱟᱹᱵ ᱮᱢ ᱯᱟᱲᱦᱟᱣ ᱮᱫᱟ? ᱚ, ᱟᱪᱪᱷᱟ, ᱟᱪᱪᱷᱟ᱾ ᱚᱞ ᱪᱤᱠᱤ ᱨᱮᱱᱟᱜ ᱛᱮᱭᱟᱨᱤ, ᱚᱞ ᱪᱤᱠᱤ ᱨᱮᱱᱟᱜ᱾ ᱚᱞ ᱪᱤᱠᱤ ᱨᱮᱭᱟᱜ? ᱚ, ᱟᱪᱪᱷᱟ, ᱟᱪᱪᱷᱟ᱾ ᱟᱵᱚ ᱥᱟᱱᱛᱟᱲ ᱥᱚᱢᱟᱡᱽ ᱨᱮᱭᱟᱜ ᱢᱤᱫᱴᱮᱡ ᱚᱞ ᱪᱤᱠᱤ ᱦᱚᱸ ᱡᱟᱹᱨᱩᱲ ᱜᱮᱭᱟ ᱥᱮ, ᱵᱟᱢ ᱧᱮᱞ ᱴᱷᱤᱠ ᱞᱮᱠᱷᱟᱡ ᱢᱮᱱᱟᱠᱚ ᱥᱟᱱᱛᱟᱲ ᱦᱚᱯᱚᱱ ᱠᱟᱱᱟᱢ᱾ ᱦᱮᱸ᱾ ᱚᱱᱟ ᱵᱟᱢ ᱧᱮᱞ ᱴᱷᱤᱠ ᱞᱮᱠᱷᱟᱡ ᱪᱮᱫ ᱛᱮᱢ ᱢᱟᱲᱟᱝᱚᱜᱼᱟ ᱟᱢ ᱫᱚ? ᱦᱚᱲ ᱜᱮ ᱵᱟᱝ ᱮᱢ ᱞᱮᱠᱷᱟᱜᱼᱟ᱾ ᱦᱮᱸ, ᱚᱱᱟ ᱢᱟ ᱠᱟᱱ ᱜᱮ᱾ ᱱᱮᱛᱟᱨ ᱫᱚ ᱠᱷᱟᱹᱞᱤ ᱤᱝᱞᱤᱥ ᱟᱨ ᱦᱤᱱᱫᱤ ᱠᱚ ᱯᱷᱚᱞᱳᱭᱮᱫᱟ ᱛᱚ, ᱥᱟᱱᱛᱟᱲᱤ ᱦᱚᱸ ᱵᱟᱝ ᱪᱟᱞᱟᱜ ᱠᱟᱱ᱾ ᱟᱫᱚᱢ ᱪᱟᱞᱟᱜ ᱦᱚᱲ ᱦᱚᱸ ᱟᱢ ᱜᱮ ᱵᱟᱢ ᱯᱷᱚᱞᱳᱭᱮᱫ ᱠᱟᱱ ᱠᱷᱟᱡ ᱪᱮᱫ ᱦᱚᱲ ᱢᱮᱛᱟᱣ ᱢᱮ? ᱦᱮᱸ, ᱚᱱᱟ ᱢᱟ ᱠᱟᱱ ᱜᱮ ᱥᱮ᱾ ᱚᱱᱟ ᱫᱚ ᱟᱢᱟᱜ ᱤᱭᱟᱹ ᱠᱟᱱᱟ, ᱟᱢ ᱯᱷᱚᱞᱳᱭᱟ ᱵᱟᱢ ᱯᱷᱚᱞᱳᱭᱟ, ᱚᱱᱟ ᱟᱢᱟᱜ ᱤᱭᱟᱹ ᱠᱟᱱᱟ᱾ ᱦᱮᱸ᱾ ᱟᱢᱟᱜ ᱜᱚᱜᱚ ᱟᱲᱟᱝ ᱛᱮ ᱵᱟᱢ ᱨᱚᱲ ᱠᱷᱟᱱ ᱪᱮᱫ ᱮᱢ ᱨᱚᱲᱟ? ᱟᱨ ᱥᱮ ᱪᱮᱫ ᱠᱚ ᱢᱮᱛᱟᱜᱼᱟ, ᱟᱵᱚᱣᱟᱜ ᱵᱷᱟᱥᱟ ᱫᱚ ᱡᱩᱫᱟᱹ ᱜᱮᱭᱟ ᱛᱚ, ᱩᱥᱟᱹᱨᱟ ᱵᱟᱠᱚ ᱥᱟᱵ ᱦᱚᱫᱟ᱾ ᱚᱱᱠᱟ ᱜᱮ ᱴᱤᱪᱟᱨ ᱦᱚᱸ ᱵᱟᱠᱚ ᱧᱟᱢᱚᱜ ᱠᱷᱟᱡ, ᱚᱱᱟ ᱦᱚᱸ ᱢᱤᱫᱴᱮᱡ ᱫᱤᱠᱠᱟᱛ ᱜᱮᱭᱟ᱾ ᱟᱫᱚ ᱟᱢ ᱫᱚ ᱪᱮᱫ ᱠᱟ ᱡᱟᱹᱨᱩᱨᱤ ᱠᱟᱱᱟ, ᱮᱴᱟᱜ ᱦᱚᱲᱮᱢ ᱪᱤᱠᱟᱹᱭᱮᱭᱟ? ᱟᱢ ᱫᱚ ᱚᱱᱛᱮ ᱟᱢᱟᱜ ᱵᱷᱟᱥᱟ ᱛᱮ᱾ ᱟᱫᱚ ᱚᱱᱟ ᱦᱚᱸ ᱮᱱᱛᱮᱢ ᱧᱮᱞ ᱴᱷᱤᱠᱟ, ᱛᱚᱵᱮ ᱛᱚᱢ ᱪᱮᱫᱟ᱾ ᱪᱮᱫ ᱞᱮᱠᱟ ᱴᱤᱪᱟᱨ ᱮ ᱛᱟᱦᱮᱱᱟ, ᱛᱚᱵᱮ ᱩᱱᱤ ᱪᱮᱫ ᱟᱢᱟ᱾ ᱟᱯᱱᱟᱨ ᱫᱚ ᱪᱤᱠᱟᱢ ᱪᱮᱫ ᱫᱟᱲᱮᱭᱟᱜᱼᱟ ᱠᱤᱛᱟᱹᱵ ᱵᱷᱟᱥᱟ ᱫᱚ? ᱚ, ᱪᱮᱫ ᱤᱧ ᱫᱚ ᱵᱟᱹᱧ ᱪᱮᱫ ᱵᱟᱲᱟ ᱟᱠᱟᱫ, ᱪᱮᱫ ᱚᱠᱚᱭ ᱦᱮᱱᱟᱭᱟ ᱩᱱᱤ ᱯᱟᱲᱦᱟᱣ ᱞᱟᱹᱜᱤᱫ? ᱚᱠᱚᱭ ᱴᱤᱪᱟᱨ ᱢᱮᱱᱟᱭᱟ? ᱤᱧ ᱫᱚᱧ ᱯᱟᱲᱦᱟᱣ ᱟᱠᱟᱱᱟ᱾ ᱟᱢ ᱛᱮᱜᱮ? ᱡᱮᱛᱱᱟ ᱚᱞ ᱪᱤᱠᱤᱧ ᱪᱮᱫ ᱠᱟᱜ, ᱡᱚᱛᱚ ᱤᱧ ᱛᱮᱜᱮᱧ ᱯᱟᱲᱦᱟᱣ ᱟᱠᱟᱱᱟ᱾ ᱚᱠᱚᱭ ᱪᱮᱫ ᱤᱭᱟᱹ, ᱵᱟᱥ ᱟᱯᱱᱟᱨ ᱫᱤᱢᱟᱜᱽ ᱞᱟᱜᱟᱣ ᱦᱩᱭᱩᱜᱼᱟ, ᱟᱨ ᱪᱮᱫ ᱦᱚᱸ ᱵᱟᱝ᱾ ᱦᱮᱸ, ᱚᱱᱟ ᱢᱟ ᱦᱮᱸ ᱠᱟᱱ ᱜᱮ᱾ ᱢᱟᱥᱴᱟᱨ ᱱᱤᱛ ᱫᱚ ᱵᱟᱝ, ᱢᱟᱥᱴᱟᱨ ᱠᱷᱩᱫ ᱵᱮᱱᱟᱣ ᱦᱩᱭᱩᱜ ᱠᱟᱱᱟ ᱚᱞ ᱪᱤᱠᱤ ᱞᱟᱹᱜᱤᱫ ᱱᱤᱛᱚᱜ ᱫᱚ᱾ ᱟᱫᱚ ᱫᱟ, ᱚᱱᱟ ᱚᱞ ᱪᱤᱠᱤ ᱤᱭᱟᱹ ᱠᱟᱛᱮ ᱛᱤᱨᱮ ᱢᱟᱥᱴᱟᱨ ᱮᱢ ᱵᱮᱱᱟᱜ ᱛᱟᱞᱟᱝᱟ ᱥᱮ? ᱚᱱᱟ ᱢᱩᱪᱟᱹᱫ ᱨᱮ ᱞᱟᱹᱭᱟ ᱛᱚ, ᱚᱱᱟ ᱫᱚ ᱟᱵᱚ ᱛᱟᱦᱞᱮ ᱟᱢ ᱫᱚ ᱚᱱᱟ ᱨᱮᱱᱟᱜ ᱤᱭᱟᱹ ᱦᱟᱛᱟᱣ ᱢᱮ ᱥᱮ᱾ ᱚᱱᱟ ᱫᱚ ᱵᱟᱫ ᱨᱮᱱᱟᱜ ᱠᱟᱛᱷᱟ ᱠᱟᱱᱟ, ᱯᱮᱦᱞᱮ ᱟᱢ ᱦᱮᱸ᱾ ᱪᱮᱫ ᱢᱮ᱾ ᱚᱱᱟ ᱨᱮᱱᱟᱜ ᱫᱚ ᱪᱮᱥᱴᱟ ᱫᱚ ᱟᱞᱚᱢ ᱤᱭᱟᱹᱭᱟ, ᱠᱷᱟᱹᱞᱤ ᱪᱮᱫ ᱢᱮ᱾ ᱚ᱾ ᱟᱯᱮ ᱰᱩᱢᱠᱟ ᱨᱮ ᱵᱟᱯᱮ ᱯᱟᱲᱦᱟᱜ ᱠᱟᱱᱟ, ᱪᱮᱫ ᱯᱮ ᱯᱟᱲᱦᱟᱜᱼᱟ ᱛᱚᱵᱮ ᱥᱟᱹᱨᱤ ᱜᱮ? ᱦᱮᱸ? ᱰᱩᱢᱠᱟ ᱨᱮᱫᱚ ᱟᱞᱮ ᱫᱚ ᱪᱮᱫ ᱠᱚ ᱢᱮᱛᱟᱜᱼᱟ, ᱦᱤᱱᱫᱤ ᱜᱮᱞᱮ ᱥᱟᱵ ᱠᱟᱫᱟ, ᱤᱝᱞᱤᱥ ᱫᱚ ᱦᱚᱸ ᱵᱟᱞᱮ ᱥᱟᱵ ᱞᱮᱫᱟ ᱟᱞᱮ ᱫᱚ, ᱥᱟᱱᱛᱟᱲᱤ ᱦᱚᱸ ᱵᱟᱞᱮ ᱥᱟᱵ ᱞᱮᱫᱟ᱾ ᱰᱩᱢᱠᱟ ᱨᱮ ᱢᱮᱱᱟᱜ ᱯᱮᱭᱟ, ᱰᱩᱢᱠᱟ ᱨᱮ ᱵᱚᱞᱮ ᱤᱭᱟᱹ ᱚᱞ ᱪᱤᱠᱤ ᱫᱚ ᱵᱟᱯᱮ ᱚᱞ ᱯᱟᱲᱦᱟᱜ ᱠᱟᱱᱟ, ᱟᱫᱚ ᱪᱮᱫ ᱯᱮ ᱪᱤᱠᱟᱹᱭᱮᱫᱟ ᱛᱚᱵᱮ ᱟᱯᱮ ᱤᱭᱟᱹ ᱥᱮᱱ ᱫᱚ, ᱠᱚᱲᱟ ᱫᱚ? ᱪᱮᱫ ᱮᱢ ᱪᱤᱠᱟᱹᱭᱟ, ᱟᱯᱱᱟᱨ ᱟᱹᱯᱱᱟᱹᱨ ᱤᱭᱟᱹ ᱠᱟᱱᱟ, ᱠᱩᱥᱤ ᱠᱟᱱᱟ᱾ ᱟᱯᱱᱟᱨ ᱟᱹᱯᱱᱟᱹᱨ ᱰᱤᱭᱩᱴᱤ ᱠᱟᱱ ᱜᱮᱭᱟ, ᱞᱮᱠᱤᱱ ᱜᱚᱜᱚ ᱟᱲᱟᱝ ᱫᱚ ᱯᱟᱲᱦᱟᱣ ᱡᱟᱹᱨᱩᱨᱤ ᱠᱟᱱᱟ᱾ ᱟᱵᱚᱣᱟᱜ ᱚᱞ ᱪᱤᱠᱤ ᱠᱟᱱᱟ, ᱟᱵᱚᱣᱟᱜ ᱜᱚᱜᱚ ᱟᱲᱟᱝ ᱜᱮ ᱟᱢ ᱵᱟᱢ ᱨᱚᱲᱟ ᱥᱮ ᱥᱟᱱᱛᱟᱲᱤ ᱛᱮᱢ ᱨᱚᱲ ᱫᱟ ᱟᱨ ᱥᱟᱱᱛᱟᱲᱤ ᱛᱮ ᱵᱟᱢ ᱚᱞ ᱯᱟᱲᱦᱟᱣ ᱫᱚ ᱵᱮᱠᱟᱨ ᱜᱮᱭᱟ ᱛᱷᱚᱲᱟ ᱟᱢ ᱞᱟᱹᱜᱤᱫ ᱛᱷᱚᱨ᱾ ᱟᱫᱚ ᱱᱮᱛᱟᱨ ᱠᱟᱛᱮ ᱚᱠᱚᱭ ᱵᱟᱠᱚ ᱵᱚᱞᱚ ᱵᱟᱲᱟᱭᱮᱫᱟ ᱛᱚ᱾ ᱨᱳᱢᱟᱱ ᱭᱟ, ᱨᱳᱢᱟᱱ ᱥᱮ ᱱᱤᱭᱟᱹ ᱤᱭᱟᱹ, ᱱᱤᱭᱟᱹ ᱫᱮᱵᱽᱱᱟᱜᱚᱨᱤ ᱞᱤᱯᱤ, ᱟᱢ ᱱᱤᱭᱟᱹ ᱠᱚᱢ ᱯᱟᱲᱦᱟᱣᱟ, ᱟᱫᱚ ᱟᱢᱟᱜ ᱦᱚᱸᱛᱚ ᱯᱟᱲᱦᱟᱣ ᱞᱟᱜᱟᱭ ᱢᱮ᱾ ᱱᱤᱛᱚᱜ ᱦᱤᱱᱫᱩ ᱢᱩᱥᱞᱤᱢᱟᱜ ᱢᱮᱱᱟᱜᱼᱟ᱾ ᱦᱮᱸ᱾ ᱩᱱᱠᱩᱣᱟᱜ ᱚᱞᱚᱜ ᱢᱮᱱᱟᱜᱼᱟ, ᱩᱱᱠᱩ ᱠᱚ ᱯᱟᱲᱦᱟᱜ ᱠᱟᱱᱟ ᱟᱨᱮᱠ ᱨᱟᱡᱽ ᱨᱮ, ᱩᱱᱠᱩᱣᱟᱜ ᱤᱭᱟᱹ, ᱩᱱᱠᱩᱣᱟᱜ ᱥᱚᱝᱥᱛᱷᱟ ᱢᱮᱱᱟᱜᱼᱟ, ᱩᱱᱠᱩ ᱟᱠᱚ ᱟᱠᱚ ᱟᱛᱳ ᱨᱮᱠᱚ ᱯᱟᱲᱦᱟᱣᱮᱫ ᱠᱚᱣᱟ ᱤᱭᱟᱹ ᱩᱨᱫᱩ ᱛᱮ᱾ ᱟᱨ ᱟᱢ ᱪᱮᱫᱟᱜ ᱵᱟᱢ ᱯᱟᱲᱦᱟᱣᱟ? ᱱᱤᱛᱚᱜ ᱢᱟ ᱟᱴᱷᱢᱟ ᱚᱱᱩᱥᱩᱪᱤ ᱨᱮ ᱯᱟᱥ ᱦᱚᱸ ᱯᱟᱥ ᱮᱱᱟ 2008 ᱨᱮ᱾ ᱦᱮᱸ᱾ ᱥᱮ ᱵᱟᱝ? ᱟᱨ ᱟᱢ ᱵᱟᱢ ᱯᱟᱲᱦᱟᱜ ᱠᱷᱟᱡ ᱫᱚ ᱟᱢᱟᱜ ᱜᱮ ᱛᱷᱚᱲᱟ ᱵᱟᱹᱲᱤᱡ ᱦᱩᱭᱩᱜᱼᱟ, ᱟᱢᱟᱜ ᱜᱮ ᱛᱷᱚᱲᱟ ᱵᱤᱠᱟᱥ ᱵᱟᱝ ᱦᱩᱭᱩᱜᱼᱟ᱾ ᱦᱚᱲ ᱠᱚ ᱟᱜᱮ ᱠᱚ ᱵᱟᱲᱦᱟᱜ ᱠᱷᱟᱡ ᱫᱚ ᱵᱚᱞᱮ ᱛᱚ ᱟᱭᱟᱜ ᱜᱚᱜᱚ ᱟᱲᱟᱝ ᱛᱮ ᱵᱟᱲᱦᱟᱜ ᱠᱟᱱᱟ᱾ ᱱᱤᱛᱚᱜ ᱢᱟᱞᱟᱭᱟᱞᱚᱢ, ᱤᱭᱟᱹ, ᱛᱟᱢᱤᱞ, ᱢᱟᱨᱟᱴᱷᱤ, ᱱᱩᱠᱩ ᱟᱠᱚᱣᱟᱜ ᱵᱷᱟᱥᱟ ᱫᱚ ᱤᱭᱟᱹ ᱟᱜᱮ ᱠᱚ ᱯᱟᱲᱦᱟᱜ ᱠᱟᱱᱟ᱾ ᱟᱫᱚ ᱟᱢ ᱦᱚᱸ ᱟᱢᱟᱜ ᱵᱷᱟᱥᱟ ᱫᱚ ᱟᱜᱮ ᱵᱟᱲᱦᱟᱜ ᱢᱮ᱾ ᱟᱫᱚ ᱚᱱᱟ ᱵᱚᱭᱦᱟ, ᱡᱷᱟᱲᱠᱷᱚᱸᱰ ᱨᱮᱱ ᱠᱟᱱᱟ ᱯᱮ, ᱞᱮᱠᱤᱱ ᱱᱟᱥᱮᱭᱟᱜ ᱟᱞᱮ ᱢᱟ ᱵᱤᱦᱟᱨ ᱞᱮ ᱠᱟᱱ ᱞᱮ, ᱮᱱᱦᱚᱸ ᱟᱞᱮ ᱱᱤᱭᱟᱹ ᱚᱞ ᱪᱤᱠᱤ ᱢᱚᱦᱚᱛᱛᱚᱯᱩᱨᱱᱚ ᱞᱮ ᱮᱢᱟᱣᱟᱜ ᱠᱟᱱᱟ᱾ ᱟᱯᱮ ᱢᱟ ᱮᱱᱛᱮ ᱚᱱᱮ ᱠᱳᱭ ᱱᱤᱱᱫ ᱵᱤᱪᱟᱨ ᱜᱮ ᱵᱟᱝ᱾ ᱚᱱᱟ ᱫᱚ ᱦᱮᱸ ᱠᱟᱱ ᱜᱮᱭᱟ ᱥᱮ᱾ ᱦᱮᱸ, ᱠᱩᱞᱤ ᱞᱟᱦᱟ ᱠᱷᱚᱡ ᱜᱮ ᱵᱟᱞᱮ ᱥᱟᱵ ᱞᱮᱫᱟ ᱛᱚ ᱟᱞᱮ ᱫᱚ᱾ ᱯᱟᱲᱦᱟᱜ ᱯᱮ, ᱪᱮᱫ ᱚᱞ ᱛᱮ, ᱜᱩᱜᱚᱞ ᱨᱮ ᱥᱟᱨᱪ ᱢᱮ, ᱡᱚᱛᱚᱣᱟᱜ ᱮᱢ ᱧᱟᱢᱟ ᱚᱞ ᱪᱤᱠᱤ ᱵᱟᱨᱮᱛᱮ᱾ ᱵᱟᱲᱠᱟ᱾ ᱦᱮᱸ, ᱟᱹᱰᱤ ᱦᱮᱸ, ᱟᱫᱚ ᱠᱮᱫᱟ᱾ ᱦᱮᱸ᱾ ᱤᱧ ᱫᱩᱧ ᱢᱮᱱᱫᱟ ᱡᱟᱹᱱᱤᱡ ᱤᱭᱟᱹ ᱡᱷᱟᱲᱠᱷᱚᱸᱰ ᱨᱮ ᱯᱟᱲᱦᱟᱜ ᱠᱟᱱᱟ, ᱡᱟᱹᱱᱤᱡ ᱟᱹᱰᱤ ᱠᱩᱨᱩᱢᱩᱴᱩ ᱛᱮ ᱚᱸᱰᱮ ᱯᱮ ᱯᱟᱲᱦᱟᱜ ᱠᱟᱱᱟ᱾ ᱡᱷᱟᱲᱠᱷᱚᱸᱰ ᱨᱮ ᱪᱤᱞᱤ, ᱩᱱᱤ ᱪᱤᱞᱤ ᱠᱚ ᱢᱮᱛᱟᱭᱟ, ᱦᱮᱢᱚᱱᱛ ᱥᱚᱨᱠᱟᱨ ᱢᱟ ᱮᱱᱛᱮ ᱯᱟᱲᱦᱟᱣ ᱚᱠᱟᱨᱮ ᱟᱡ ᱮ ᱯᱟᱲᱦᱟᱣ ᱦᱚᱪᱚ ᱢᱮᱭᱟ, ᱟᱭᱟᱜ ᱜᱮ ᱯᱟᱲᱦᱟᱣᱮᱫ ᱠᱟᱱ ᱛᱟᱦᱮᱸᱫ᱾ ᱟᱸᱡᱚᱢ ᱢᱮ, ᱥᱚᱨᱠᱟᱨ ᱫᱚ ᱵᱟᱭ ᱮᱢᱟᱢᱟ, ᱥᱚᱨᱠᱟᱨ ᱠᱚ ᱠᱚᱠᱚᱭ ᱦᱩᱭᱩᱜᱼᱟ, ᱨᱮᱨᱮᱡ ᱦᱩᱭᱩᱜᱼᱟ᱾ ᱥᱚᱨᱠᱟᱨ ᱫᱚ ᱟᱢ ᱫᱚ ᱵᱟᱭ ᱟᱹᱜᱩ ᱦᱚᱴᱚ ᱟᱢᱟ, ᱟᱢ ᱩᱱᱤ ᱴᱷᱮᱱ ᱪᱟᱞᱟᱣ ᱢᱮ, ᱩᱱᱤ ᱴᱷᱮᱱ ᱞᱟᱹᱲᱦᱟᱹᱭ ᱢᱮ, ᱩᱱᱤ ᱴᱷᱮᱱ ᱛᱮᱯᱮᱧᱚᱜ ᱢᱮ, ᱛᱚᱵᱮ ᱟᱹᱱᱤᱡ ᱜᱮ ᱮᱢᱟᱢᱟ, ᱵᱟᱠᱷᱟᱡ ᱪᱮᱫ ᱜᱮ ᱵᱟᱭ ᱮᱢᱟᱢᱟ ᱥᱚᱨᱠᱟᱨ᱾ ᱟᱨ ᱤᱭᱟᱹ ᱪᱤᱠᱟᱹᱭ ᱢᱟ, ᱪᱮᱫ ᱠᱚ ᱢᱮᱛᱟᱜᱼᱟ, ᱤᱞᱮᱠᱥᱚᱱ ᱪᱤᱠᱟᱹᱭ ᱢᱟ, ᱚᱲᱟᱜ ᱚᱲᱟᱜ ᱮ ᱵᱚᱞᱚᱜᱼᱟ, ᱫᱮᱱ᱾ ᱟᱫᱚ ᱟᱸᱡᱚᱢ ᱢᱮ, ᱩᱱᱤᱭᱟᱜ ᱠᱟᱹᱢᱤ ᱠᱟᱱᱟ ᱠᱚᱠᱚᱭ ᱵᱷᱳᱴ, ᱟᱨ ᱟᱯᱮᱭᱟᱜ ᱠᱟᱹᱢᱤ ᱠᱟᱱᱟ ᱟᱯᱮᱭᱟᱜ ᱤᱭᱟᱹ, ᱩᱱᱤᱭᱟᱜ ᱡᱚ ᱥᱚᱝᱵᱤᱫᱷᱟᱱ ᱨᱮ ᱦᱚᱠ ᱢᱮᱱᱟᱜᱼᱟ, ᱚᱱᱟ ᱠᱚᱭᱮ ᱯᱮ ᱥᱚᱨᱠᱟᱨ, ᱫᱷᱟᱨᱱᱟ ᱞᱟᱜᱟᱣ ᱯᱮ, ᱨᱳᱰ ᱡᱟᱢ ᱯᱮ, ᱦᱟᱱᱟ ᱡᱟᱢ ᱯᱮ, ᱱᱤᱭᱟᱹ ᱡᱟᱢ ᱯᱮ, ᱛᱚᱵᱮ ᱟᱹᱱᱤᱡ ᱡᱟᱦᱟᱱᱟᱜ ᱯᱮ ᱧᱟᱢᱟ᱾ ᱟᱯᱮ ᱫᱩᱲᱩᱵ ᱴᱷᱤᱠ ᱨᱮ ᱪᱮᱫ ᱦᱚᱸ ᱵᱟᱯᱮ ᱧᱟᱢᱟ᱾ ᱢᱤᱫᱴᱮᱡ ᱟᱢ ᱧᱮᱞ ᱠᱟᱫᱟ, ᱢᱮᱱᱫᱟᱹᱧ ᱵᱚᱞᱮ ᱚᱲᱟᱜ ᱤᱧ ᱫᱩᱲᱩᱵ ᱠᱟᱱᱟ, ᱡᱚᱛᱚᱣᱟᱜ ᱥᱚᱨᱠᱟᱨ ᱮᱢ ᱟᱹᱜᱩ ᱦᱚᱴᱚᱣᱟᱹᱧ, ᱠᱟᱹᱵᱷᱤ ᱜᱮ ᱵᱟᱭ ᱟᱹᱜᱩ ᱦᱚᱴᱚ ᱟᱢᱟ᱾ ᱚᱱᱟ ᱫᱚ ᱥᱟᱹᱦᱤ ᱵᱟᱛ ᱠᱟᱱᱟ᱾ ᱛᱤᱱ ᱨᱮ ᱥᱚᱨᱠᱟᱨ ᱵᱟᱢ ᱫᱷᱟᱨᱱᱟᱣᱟᱭᱟ, ᱩᱱ ᱨᱮ ᱩᱱᱤ ᱫᱚ ᱵᱟᱭ ᱪᱮᱫ ᱪᱤᱠᱟᱹᱣᱟᱢᱟ᱾ ᱟᱫᱚ ᱟᱯᱮ ᱨᱮᱱ ᱥᱚᱨᱠᱟᱨ ᱫᱚ ᱴᱷᱤᱠ ᱜᱮᱭᱟᱭ, ᱟᱯᱮ ᱯᱮ ᱞᱚᱲᱡᱚᱴ ᱜᱮᱭᱟ ᱚᱸᱰᱮᱱ ᱠᱚ ᱦᱚᱲ᱾ ᱦᱚᱲ, ᱩᱱᱤ ᱫᱚ ᱵᱟᱭ ᱵᱟᱹᱲᱤᱡᱼᱟ ᱥᱚᱨᱠᱟᱨ ᱫᱚ, ᱦᱮᱢᱚᱱᱛ ᱥᱚᱨᱠᱟᱨ ᱡᱚ ᱩᱱᱤ ᱵᱟᱭ ᱵᱟᱹᱲᱤᱡᱼᱟ᱾ ᱡᱚ ᱟᱯᱮ ᱚᱸᱰᱮ ᱠᱚᱠᱚᱭ ᱵᱟᱯᱮ ᱵᱟᱲᱟᱭᱟ ᱚᱱᱟ ᱤᱭᱟᱹ ᱨᱮ, ᱡᱷᱟᱲᱠᱷᱚᱸᱰ ᱨᱮ᱾ ᱱᱤᱭᱟᱹ ᱢᱟ ᱮᱱᱛᱮ ᱞᱟᱹᱴᱩ ᱞᱟᱹᱴᱩ ᱯᱮ ᱨᱚᱲ, ᱦᱟᱱᱠᱟ ᱞᱮ ᱱᱤᱝᱠᱟᱭᱟᱞᱮ, ᱞᱮᱠᱤᱱ ᱱᱤᱛᱚᱜ IPS officer ᱚᱠᱚᱭ ᱦᱚᱲ ᱢᱮᱱᱟᱜ ᱠᱚᱣᱟ, ᱡᱟᱫᱟᱛᱚᱨ ᱚᱸᱰᱮ ᱟᱯᱮ ᱦᱚᱲ ᱜᱮ ᱡᱟᱫᱟ ᱦᱮᱱᱟᱜ ᱯᱮᱭᱟ ᱡᱷᱟᱲᱠᱷᱚᱸᱰ ᱨᱮ᱾ ᱦᱚᱲ ᱦᱮᱱᱟᱜ ᱯᱮ ᱨᱮᱦᱚᱸ ᱪᱮᱫ ᱯᱮ ᱪᱤᱠᱟᱹᱣ ᱠᱟᱫᱟ? ᱪᱮᱫ ᱦᱚᱸ ᱯᱮ ᱪᱤᱠᱟᱹᱣ ᱠᱟᱫᱟ᱾ ᱠᱷᱟᱹᱞᱤ ᱮᱱᱮᱡ ᱥᱮᱨᱮᱧ, ᱯᱷᱩᱴᱵᱚᱞ ᱢᱚᱭᱫᱟᱱ, ᱱᱤᱭᱟᱹ ᱠᱚᱨᱮ ᱯᱮ ᱫᱚᱱ ᱵᱟᱲᱟᱭᱟ᱾ ᱟᱨ ᱞᱮᱠᱤᱱ ᱡᱚ ᱫᱚ ᱟᱵᱚ ᱵᱤᱠᱟᱥ ᱞᱟᱹᱜᱤᱫ ᱱᱤᱭᱟᱹ ᱫᱚ ᱵᱟᱯᱮ ᱜᱩᱱᱟᱹᱱᱚᱜᱼᱟ᱾ ᱢᱤᱫ ᱵᱟᱨ ᱦᱮᱱᱟᱜ ᱠᱚᱣᱟ, ᱚᱸᱰᱮᱱ ᱠᱚᱠᱚ ᱨᱚᱲ ᱵᱟᱲᱟᱭᱮᱫᱟ, ᱞᱮᱠᱤᱱ ᱩᱱᱠᱩ ᱦᱚᱸᱯᱮ ᱜᱚᱲᱚ ᱟᱠᱚ ᱠᱟᱱᱟ᱾ ᱟᱫᱚ ᱚᱠᱚᱭ ᱥᱚᱢᱟᱡᱽ ᱵᱟᱹᱲᱤᱡ ᱠᱟᱱᱟ? ᱟᱵᱚᱣᱟᱜ ᱜᱮ ᱛᱚ, ᱥᱮ ᱟᱵᱚᱣᱟᱜ ᱤᱭᱟᱹ ᱮᱱᱛᱮ ᱦᱤᱡᱩᱜ ᱠᱟᱱ ᱵᱷᱚᱵᱤᱥ ᱚᱠᱚᱭ ᱥᱩᱫᱷᱟᱹᱨᱟ? ᱟᱵᱚ ᱜᱮ ᱵᱟᱵᱚᱱ ᱨᱚᱲᱟ, ᱥᱮ ᱟᱵᱚ ᱜᱮ ᱵᱟᱵᱚᱱ ᱞᱟᱹᱲᱦᱟᱹᱭᱟ, ᱟᱫᱚ ᱦᱤᱡᱩᱜ ᱠᱟᱱ ᱵᱷᱚᱵᱤᱥ ᱫᱚ ᱚᱠᱚᱭ ᱧᱮᱞᱟ? ᱚᱱᱠᱟ ᱜᱮ ᱛᱟᱦᱮᱱ ᱛᱟᱵᱚᱱᱟ ᱛᱚ, ᱪᱮᱫ ᱞᱮᱠᱟ ᱱᱤᱛᱚᱜ ᱢᱮᱱᱟᱜ ᱛᱟᱵᱚᱱᱟ᱾ ᱟᱫᱚ ᱚᱱᱟᱛᱮ ᱵᱚᱭᱦᱟ, ᱱᱤᱛᱚᱜ ᱤᱧ ᱱᱟᱣᱟ ᱭᱩᱣᱟᱹᱠ ᱠᱟᱱᱟ ᱯᱮ, ᱛᱚ ᱜᱩᱱᱟᱹᱱᱚᱜ ᱯᱮ, ᱦᱩᱫᱤᱥᱚᱜ ᱯᱮ, ᱱᱤᱭᱟᱹ ᱡᱤᱱᱫᱮᱜᱤ ᱨᱤᱧ ᱦᱮᱡ ᱟᱠᱟᱱ ᱠᱷᱟᱡ ᱫᱚ ᱪᱮᱫ ᱞᱟᱹᱜᱤᱫ ᱤᱧ ᱦᱮᱡ ᱟᱠᱟᱱᱟ? ᱠᱷᱟᱹᱞᱤ ᱫᱚᱱ ᱵᱟᱲᱟᱭ ᱞᱟᱹᱜᱤᱫ, ᱥᱮ ᱦᱟᱱᱛᱮ ᱱᱟᱛᱮ ᱪᱟᱞᱟᱣ ᱵᱟᱲᱟᱭ ᱞᱟᱹᱜᱤᱫ? ᱡᱤᱱᱫᱮᱜᱤ ᱨᱮᱢ ᱦᱮᱡ ᱟᱠᱟᱱ ᱠᱷᱟᱡ ᱢᱤᱫ ᱫᱷᱚᱢ ᱜᱮ ᱦᱤᱡᱩᱜᱼᱟ ᱟᱢᱟᱜ ᱡᱤᱱᱫᱮᱜᱤ ᱞᱟᱭᱤᱯᱷ ᱫᱚ, ᱵᱟᱨ ᱵᱟᱨ ᱫᱚ ᱵᱟᱝ ᱦᱤᱡᱩᱜᱼᱟ᱾ ᱟᱫᱚ ᱚᱱᱠᱟᱴᱟᱜ ᱠᱟᱹᱢᱤ, ᱚᱱᱠᱟᱱᱟᱜ ᱠᱟᱹᱢᱤ ᱦᱚᱴᱚ ᱠᱟᱜ ᱢᱮ ᱡᱮ ᱵᱚᱞᱮ ᱟᱢᱟᱜ ᱧᱩᱛᱩᱢ ᱦᱚᱸ ᱛᱟᱦᱮᱱ ᱟᱨ ᱱᱟᱢ ᱦᱚᱸ ᱤᱭᱟᱹᱛᱮ ᱱᱟᱢ ᱛᱟᱦᱮᱱ᱾ ᱟᱫᱚ ᱚᱱᱠᱟᱱᱟᱜ ᱵᱟᱯᱮ ᱠᱟᱹᱢᱤᱭᱮᱫᱟ ᱟᱯᱮ ᱱᱤᱭᱟᱹ ᱢᱤᱫᱴᱮᱱ, ᱟᱞᱮ ᱡᱚ ᱵᱤᱦᱟᱨ ᱨᱮ ᱦᱮᱱᱟᱜ ᱞᱮ, ᱟᱞᱮ ᱫᱚ ᱱᱚᱣᱟ ᱡᱷᱟᱲᱠᱷᱚᱸᱰ ᱫᱚ ᱡᱟᱱᱟᱢ ᱫᱤᱥᱚᱢ ᱞᱮ ᱢᱮᱛᱟᱣᱟᱜᱼᱟ, ᱚᱸᱰᱮ ᱜᱮ ᱟᱞᱮᱭᱟᱜ ᱵᱩᱴᱟᱹ ᱠᱟᱱ ᱛᱟᱞᱮᱭᱟ᱾ ᱦᱮᱸ᱾ ᱟᱫᱚ ᱟᱯᱮ ᱚᱱᱟ ᱵᱩᱴᱟᱹ ᱴᱷᱮᱡ ᱜᱮ ᱟᱯᱮ ᱵᱟᱯᱮ ᱢᱚᱡᱽᱵᱩᱛᱟ, ᱟᱞᱮ ᱢᱟ ᱮᱱᱛᱮ ᱠᱟᱛᱷᱟ ᱨᱮ ᱦᱮᱱᱟᱜ ᱞᱮ ᱵᱤᱦᱟᱨ ᱨᱮ ᱦᱮᱱᱟᱜ ᱞᱮ, ᱟᱞᱮ ᱪᱮᱫ ᱞᱮ ᱪᱤᱠᱟᱹᱭᱟ? ᱟᱯᱮ ᱡᱮ ᱚᱸᱰᱮ ᱯᱮ ᱵᱩᱴᱟᱹ ᱴᱷᱮᱡ ᱯᱮ ᱛᱟᱦᱮᱱ ᱠᱟᱱᱟ, ᱟᱨ ᱵᱩᱴᱟᱹ ᱴᱷᱮᱡ ᱜᱮ ᱢᱚᱡᱽ ᱛᱮ ᱵᱟᱯᱮ ᱧᱮᱞᱟ, ᱡᱚᱛᱚᱱᱟ ᱵᱩᱴᱟᱹ, ᱛᱚ ᱪᱤᱠᱟ ᱡᱷᱟᱲᱠᱷᱚᱸᱰ ᱫᱚ ᱢᱚᱡᱽ ᱛᱮ ᱵᱟᱯᱮ ᱵᱮᱱᱟᱣ ᱤᱫᱤᱭᱟ? ᱠᱷᱟᱹᱞᱤ ᱯᱮ ᱢᱮᱱᱟ ᱟᱵᱚᱣᱟᱜ ᱫᱤᱥᱚᱢ, ᱟᱵᱚᱣᱟᱜ ᱨᱟᱡᱽ, ᱠᱷᱟᱹᱞᱤ ᱱᱤᱭᱟᱹ ᱯᱮ ᱢᱮᱱᱟ, ᱞᱮᱠᱤᱱ ᱠᱟᱹᱢᱤ ᱦᱚᱨᱟ ᱫᱚ ᱵᱟᱝ᱾ ᱢᱮᱱ ᱟᱱᱮ ᱫᱚ ᱵᱟᱝ ᱦᱩᱭᱩᱜ ᱠᱟᱱᱟ, ᱚᱱᱟᱨᱮ ᱪᱟᱞᱟᱜ ᱦᱩᱭᱩᱜ ᱠᱟᱱᱟ᱾ ᱪᱮᱫᱠᱟ ᱨᱚᱲ ᱢᱮ, ᱚᱱᱠᱟ ᱯᱟᱸᱡᱟᱭ ᱢᱮ, ᱚᱱᱠᱟ ᱛᱟᱲᱟᱢ ᱢᱮ, ᱛᱚᱵᱮ ᱟᱱᱮ ᱡᱟᱦᱟᱸᱢ ᱪᱤᱠᱟ ᱫᱟᱲᱮᱭᱟᱜᱼᱟ᱾ ᱚᱱᱟ ᱠᱚ ᱯᱷᱮᱫᱚ ᱟᱞᱮ ᱵᱤᱦᱟᱨ ᱨᱮ ᱵᱟᱹᱲᱦᱤᱭᱟᱹ ᱱᱟᱞᱮ᱾ ᱟᱯᱮ ᱟᱹᱰᱤ ᱢᱩᱥᱠᱤᱞ ᱜᱤᱧ ᱟᱹᱭᱠᱟᱹᱣ ᱫᱟ ᱵᱚᱭᱦᱟ᱾ ᱟᱪᱪᱷᱟ, ᱪᱮᱫ ᱠᱩᱠᱞᱤ ᱠᱟᱱᱟ ᱵᱚᱞᱮ? ᱦᱮᱸ, ᱪᱮᱫ ᱮᱢ ᱜᱩᱱᱟᱹᱱᱚᱜᱼᱟ? ᱟᱯᱮ ᱢᱮᱱ ᱫᱚ ᱥᱟᱹᱦᱤ ᱜᱮᱢ ᱢᱮᱱᱫᱟ᱾ ᱜᱟᱞᱟᱛ ᱫᱚ ᱵᱟᱢ ᱢᱮᱱᱫᱟ᱾ ᱦᱮᱸ, ᱟᱯᱮ ᱭᱩᱣᱟ ᱜᱩᱱᱟᱹᱱᱚᱜ ᱯᱮ, ᱟᱯᱮᱭᱟᱜ ᱥᱚᱢᱟᱡᱽ ᱞᱟᱹᱜᱤᱫ ᱜᱩᱱᱟᱹᱱᱚᱜ ᱯᱮ, ᱟᱯᱮ ᱟᱹᱛᱩ ᱞᱟᱹᱜᱤᱫ ᱜᱩᱱᱟᱹᱱᱚᱜ ᱯᱮ᱾ ᱛᱚᱵᱮ ᱡᱟᱦᱟᱸᱢ ᱪᱤᱠᱟ ᱫᱟᱲᱮᱭᱟᱜᱼᱟ᱾ ᱟᱢ ᱫᱚ ᱠᱷᱟᱹᱞᱤ ᱦᱮᱸ, ᱚᱱᱟ ᱦᱚᱸ ᱢᱤᱫᱴᱮᱡ ᱫᱚ, ᱢᱤᱫ ᱥᱮᱫ ᱠᱷᱚᱱ ᱫᱚ ᱥᱟᱹᱦᱤ ᱜᱮᱢ ᱢᱮᱱ ᱫᱟ, ᱴᱷᱤᱠ ᱜᱮᱭᱟ᱾ ᱟᱨ ᱢᱤᱫ ᱦᱚᱲᱮᱢ ᱩᱰᱩᱠᱚᱜᱼᱟ, ᱟᱹᱛᱩ ᱠᱷᱚᱱ ᱮᱢ ᱨᱚᱲ ᱠᱷᱟᱡ, ᱵᱟᱠᱚ ᱪᱟᱞᱟᱣ ᱛᱟᱢᱟ᱾ ᱥᱟᱹᱨᱤ ᱜᱮᱢ ᱢᱮᱱᱫᱟ, ᱚᱱᱟ ᱫᱚ ᱵᱟᱠᱚ ᱮᱠᱡᱩᱴᱩᱜ ᱠᱟᱱᱟ, ᱚᱱᱟ ᱫᱚᱠᱚ ᱤᱠᱟᱹ ᱠᱟᱜ ᱠᱟᱱᱟ᱾ ᱟᱫᱚ ᱚᱱᱟᱧ ᱢᱮᱛᱟᱭ ᱠᱟᱱᱟ, ᱚᱱᱟᱛᱤᱧ ᱢᱮᱛᱟᱣ ᱠᱟᱱᱟ, ᱡᱮᱛᱱᱟ ᱵᱷᱤ ᱚᱸᱰᱮ ᱦᱚᱲ ᱦᱮᱱᱟᱜ ᱠᱚᱣᱟ ᱟᱛᱳ ᱨᱮᱱ, ᱡᱚᱛᱚ ᱠᱚ ᱞᱚᱲᱤᱭᱚᱜ ᱠᱚᱣᱟ᱾ ᱦᱮᱸ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱪᱮᱫ ᱟᱯᱮᱭᱟᱜ ᱨᱟᱡᱽ ᱦᱮᱱᱟᱜ ᱚᱸᱰᱮ? ᱢᱮᱱ ᱫᱚᱠᱚ ᱢᱮᱱ ᱜᱮ, ᱢᱮᱱ ᱫᱚᱠᱚ ᱢᱮᱱ ᱜᱮ ᱟᱵᱚᱣᱟᱜ ᱨᱟᱡᱽ, ᱢᱮᱱᱠᱷᱟᱱ ᱯᱟᱹᱨᱣᱟᱹ ᱦᱟᱺᱰᱤ ᱨᱮᱠᱚ ᱵᱚᱞᱚ ᱞᱮᱱᱠᱷᱟᱱ ᱵᱩᱞᱟᱹᱜ ᱟᱠᱚ ᱢᱤᱫ ᱜᱷᱟᱹᱲᱤ ᱛᱮ᱾ ᱠᱟᱛᱷᱟ ᱜᱮ ᱵᱟᱭ ᱪᱟᱞᱟᱣ ᱛᱟᱢᱟ ᱛᱟᱭᱱᱚᱢ ᱛᱮ᱾ ᱢᱟᱱᱮ ᱟᱢ ᱜᱮᱢ ᱵᱟᱲᱟᱭᱟ ᱦᱟᱱᱟ ᱱᱚᱣᱟ ᱪᱮᱫ ᱮᱢ ᱢᱮᱛᱟᱭᱟ ᱟᱫᱚ ᱢᱟ᱾ ᱛᱟᱭᱱᱚᱢ ᱛᱮ ᱩᱱᱤ ᱦᱚᱸ ᱚᱠᱚᱭᱴᱟᱜ ᱛᱤᱸᱜᱩ ᱠᱟᱜ ᱩᱱᱤ ᱦᱚᱸ ᱟᱲᱟᱜ ᱜᱤᱰᱤ ᱠᱟᱜᱼᱟ ᱢᱟ᱾ ᱪᱮᱫ ᱮᱢ ᱢᱮᱛᱟᱭᱟ? ᱟᱫᱚ ᱚᱱᱟ ᱟᱯᱮ ᱠᱟᱱ ᱜᱮᱪᱚ ᱯᱮ ᱤᱭᱟᱹ ᱢᱟ, ᱡᱚᱲ ᱢᱩᱥᱤᱵᱚᱛ ᱢᱟ, ᱡᱚᱲ ᱚᱠᱚᱭᱴᱟᱜ ᱞᱟᱦᱟᱜ ᱠᱟᱱ ᱩᱱᱤ ᱵᱟᱯᱮ ᱜᱚᱲᱚᱣᱟᱭ᱾ ᱟᱯᱮ ᱜᱚᱲᱚᱣᱟᱭᱟ ᱚᱠᱟ ᱥᱮᱫ ᱦᱟᱺᱰᱤ ᱦᱤᱡᱩᱜ, ᱚᱠᱟ ᱥᱮᱫ ᱯᱟᱹᱣᱨᱟᱹ ᱦᱤᱡᱩᱜ, ᱚᱠᱟᱴᱟᱜ ᱯᱷᱩᱴᱵᱚᱞ ᱢᱮᱪ ᱦᱩᱭᱩᱜ, ᱚᱠᱟᱴᱟᱜ ᱱᱟᱭᱤᱴ ᱫᱷᱟᱢᱟᱠᱟ, ᱚᱠᱚᱭ ᱡᱟᱛᱨᱟ ᱯᱟᱨᱴᱤ ᱦᱩᱭᱩᱜ, ᱚᱸᱰᱮ ᱯᱮ ᱜᱚᱲᱚᱜᱼᱟ᱾ ᱞᱮᱠᱤᱱ ᱥᱚᱢᱟᱡᱽ ᱞᱟᱹᱜᱤᱫ ᱛᱮ ᱟᱜᱮ ᱵᱷᱚᱵᱤᱥ ᱞᱟᱹᱜᱤᱫ, ᱵᱷᱚᱵᱤᱥ ᱥᱤᱨᱡᱟᱹᱣ ᱞᱟᱹᱜᱤᱫ ᱚᱱᱟ ᱵᱟᱯᱮ ᱜᱚᱲᱚᱜ᱾ ᱟᱫᱚ ᱟᱯᱮ ᱞᱮᱠᱟᱱ ᱜᱚᱲᱤᱭᱚ ᱚᱸᱰᱮᱱ ᱠᱚ ᱦᱚᱲ ᱫᱚ ᱚᱠᱚᱭ ᱠᱚ ᱢᱮᱛᱟᱣ ᱠᱚᱣᱟ? ᱟᱫᱚ ᱤᱧ ᱫᱚᱧ ᱢᱮᱛᱟᱣ ᱯᱮᱭᱟ ᱵᱚᱭᱦᱟ, ᱟᱜᱟᱨ ᱤᱧ ᱴᱷᱮᱱ ᱯᱷᱳᱱᱮ ᱠᱟᱱ ᱠᱷᱟᱡ ᱫᱚ, ᱛᱚ ᱵᱚᱞᱮ ᱤᱧᱟᱹᱜ ᱠᱟᱛᱷᱟ ᱵᱩᱡᱷᱟᱹᱣ ᱞᱟᱜᱟᱭ ᱢᱮ ᱟᱨ ᱚᱱᱛᱮᱱᱟᱜ ᱠᱟᱛᱷᱟ ᱵᱩᱡᱷᱟᱹᱣ ᱞᱟᱜᱟᱭ ᱢᱮ᱾ ᱦᱮᱸ᱾ ᱤᱧ ᱜᱟᱞᱟᱛ ᱤᱧ ᱨᱚᱲ ᱮᱫᱟ? ᱟᱜᱟᱨ ᱵᱟᱝ, ᱢᱤᱫᱴᱮᱡ ᱦᱚᱸ ᱜᱟᱞᱟᱛ ᱫᱚ ᱵᱟᱢ ᱨᱚᱲ ᱮᱫᱟ᱾ ᱦᱮᱸ᱾ ᱥᱟᱹᱦᱤ ᱜᱮᱢ ᱢᱮᱱ ᱮᱫᱟ᱾ ᱟᱜᱟᱨ ᱥᱟᱹᱦᱤ ᱠᱟᱛᱷᱟᱢ ᱪᱟᱞᱟᱜ ᱠᱟᱱ ᱠᱷᱟᱡ ᱫᱚ ᱟᱢᱟᱜ ᱟᱛᱳ ᱠᱮᱴᱮᱡ ᱢᱮ, ᱟᱢ ᱵᱟᱝ ᱟᱛᱳ ᱵᱟᱝ ᱠᱮᱴᱮᱡᱚᱜ ᱛᱟᱢᱟ ᱛᱚ ᱟᱢ ᱠᱮᱴᱮᱡᱚᱜ ᱢᱮ᱾ ᱟᱛᱳ ᱨᱮᱱᱟᱜ ᱟᱢᱟᱜ ᱜᱮᱨᱮᱱᱴᱤ ᱟᱞᱚᱢ ᱦᱟᱛᱟᱣᱟ, ᱵᱩᱡᱷᱟᱹᱣ ᱛᱟᱵᱚ ᱵᱟᱭ ᱵᱩᱡᱷᱟᱹᱣ ᱱᱩᱭ ᱟᱛᱳ ᱨᱮᱱᱟᱜ ᱪᱤᱠᱟᱹᱭᱮᱭᱟᱢ ᱟᱛᱳ ᱨᱮᱱ ᱦᱚᱲ ᱫᱚ? ᱟᱢ ᱠᱮᱴᱮᱡᱚᱜ ᱢᱮ, ᱟᱢ ᱢᱚᱡᱽᱵᱩᱛ ᱢᱮ, ᱥᱟᱹᱦᱤ ᱜᱟᱞᱟᱛ ᱧᱮᱞ ᱴᱷᱤᱠ ᱢᱮ, ᱛᱚᱵᱮ ᱜᱮ ᱟᱢ ᱪᱤᱠᱟ ᱫᱟᱲᱮᱭᱟᱜᱼᱟ᱾ ᱦᱮᱸ᱾ ᱱᱤᱛᱚᱜ ᱟᱵᱚ ᱪᱮᱫ ᱵᱚᱱ ᱜᱩᱱᱟᱹᱱᱚᱜ ᱠᱟᱱᱟ? ᱵᱚᱞᱮ ᱴᱟᱭᱴᱮᱞ ᱪᱮᱫ ᱠᱟᱱᱟ? ᱟᱵᱚ ᱪᱮᱫ ᱵᱚᱱ ᱜᱩᱱᱟᱹᱱᱚᱜ ᱠᱟᱱᱟ? ᱵᱚᱞᱮ ᱡᱟᱦᱟᱸ ᱞᱮᱠᱟᱛᱮ ᱧᱩᱧ ᱧᱟᱢ, ᱡᱚᱧ ᱧᱟᱢ, ᱵᱟᱥ, ᱟᱨ ᱥᱚᱢᱚᱭ ᱥᱚᱢᱚᱭ ᱨᱮ ᱡᱮ ᱠᱚᱲᱟ ᱠᱩᱲᱤ, ᱠᱩᱲᱤᱧ ᱧᱟᱢᱮ ᱥᱮ ᱢᱚᱡᱽ ᱢᱚᱥᱛᱤᱧ ᱧᱟᱢᱮ, ᱵᱟᱥ ᱤᱧ ᱡᱤᱱᱫᱮᱜᱤ ᱠᱟᱱᱟ᱾ ᱱᱚᱣᱟ ᱡᱤᱱᱫᱮᱜᱤ ᱫᱚ ᱵᱟᱝ ᱠᱟᱱᱟ, ᱚᱱᱟ ᱫᱚ ᱢᱤᱫᱴᱮᱱ ᱯᱷᱟᱞᱛᱩ ᱪᱤᱡᱽ ᱠᱟᱱᱟ᱾ ᱦᱮᱸ᱾ ᱟᱨ ᱚᱱᱟ ᱨᱮᱜᱮ ᱡᱟᱹᱥᱛᱤ ᱛᱮ ᱦᱚᱲ ᱦᱚᱯᱚᱱ ᱠᱚ ᱵᱟᱹᱲᱤᱡᱚᱜ ᱠᱟᱱᱟ, ᱠᱚᱲᱟ ᱠᱩᱲᱤ ᱨᱮᱜᱮ᱾ ᱟᱫᱚ ᱧᱮᱞ ᱯᱮ, ᱟᱨ ᱟᱯᱮ ᱚᱱᱟ ᱡᱷᱟᱲᱠᱷᱚᱸᱰ ᱫᱤᱥᱚᱢ ᱵᱟᱧᱪᱟᱣ ᱯᱮ᱾ ᱟᱜᱟᱨ ᱟᱯᱮ ᱜᱮ ᱭᱩᱣᱟᱹ ᱜᱮ ᱵᱟᱯᱮ ᱜᱚᱲᱚᱜᱼᱟ, ᱛᱚ ᱚᱠᱚᱭᱟᱜ ᱜᱷᱟᱴᱟ? ᱟᱯᱮᱭᱟᱜ ᱜᱷᱟᱴᱟ᱾